ᱦᱟᱭ ᱜᱟᱛᱮ ᱠᱚ, ᱡᱚᱛᱚ ᱠᱚᱜᱮ ᱥᱟᱹᱜᱩᱱ ᱥᱮᱛᱟᱜ ᱟᱨ ᱥᱟᱶᱛᱮ ᱥᱟᱹᱜᱩᱱ ᱡᱚᱦᱟᱨ᱾ ᱟᱨ ᱨᱤᱭᱟ ᱵᱞᱚᱜ ᱪᱮᱱᱮᱞ ᱠᱷᱚᱱᱟᱜ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ, ᱡᱚᱛᱚ ᱦᱚᱲ ᱜᱮ ᱵᱷᱟᱜᱮ ᱜᱮ ᱢᱮᱱᱟᱜ ᱞᱮᱭᱟ᱾ ᱟᱨ ᱱᱚᱜᱼᱚᱭ ᱱᱤᱛᱚᱜ 10ᱴᱟ ᱵᱟᱡᱟᱜ ᱠᱟᱱᱟ, 10ᱴᱟ ᱠᱷᱚᱱᱟᱜ ᱜᱮ ᱵᱞᱚᱜ ᱤᱧ ᱥᱩᱨᱩᱭᱮᱫᱟ᱾ ᱟᱨ ᱱᱤᱛᱚᱜ ᱵᱟᱹᱵᱩ ᱟᱹᱜᱩᱧ ᱪᱟᱞᱟᱜ ᱠᱟᱱᱟ᱾ ᱛᱚ ᱪᱚᱞᱚ ᱛᱚᱵᱮ ᱟᱹᱜᱩ ᱦᱩᱭ ᱞᱮᱱ ᱜᱮ, ᱟᱨ ᱯᱳᱭᱞᱳ ᱠᱷᱚᱱᱟᱜ ᱢᱩᱪᱟᱹᱫ ᱦᱟᱹᱵᱤᱡ ᱧᱮᱞ ᱛᱟᱵᱚᱱ ᱯᱮ ᱟᱨ ᱡᱚᱛᱚ ᱦᱚᱲ ᱜᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱪᱚᱞᱚ ᱪᱟᱞᱟᱣ ᱦᱩᱭ ᱞᱮᱱ ᱜᱮ᱾ ᱱᱚᱜᱼᱚᱭ ᱱᱚᱣᱟ ᱠᱚᱧ ᱥᱟᱯᱷᱟ ᱦᱚᱴᱚ ᱠᱟᱫᱟ ᱥᱮᱛᱟᱜ ᱥᱮᱛᱟᱜ ᱜᱮ, ᱠᱟᱪᱟ ᱫᱷᱩᱣᱟᱹ ᱠᱚᱫᱚ ᱡᱚᱛᱚ ᱦᱩᱭ ᱠᱟᱱᱟ᱾ ᱟᱨ ᱨᱟᱱᱟ ᱵᱟᱱᱟ ᱠᱚᱦᱚᱸ ᱡᱚᱛᱚ ᱦᱩᱭ ᱠᱟᱱᱟ ᱤᱥᱤᱱ᱾ ᱤᱧ ᱫᱚ ᱵᱟᱝ, ᱤᱧ ᱯᱷᱳᱴᱳ ᱜᱮ᱾ ᱛᱚ ᱱᱚᱜᱼᱚᱭ ᱨᱩᱣᱟᱹᱲ ᱠᱟᱱᱟᱞᱤᱧ ᱵᱟᱹᱵᱩ ᱟᱹᱜᱩ ᱠᱷᱚᱱᱟᱜ, ᱞᱟᱡᱟᱜ ᱠᱟᱱᱟᱭ᱾ ᱛᱚ ᱱᱚᱜᱼᱚᱭ ᱨᱩᱣᱟᱹᱲ ᱠᱟᱱᱟᱞᱤᱧ ᱵᱟᱹᱵᱩ ᱛᱟᱹᱞᱤᱧ᱾ ᱵᱤᱴᱩ, ᱩᱱᱤ ᱵᱟᱹᱵᱩ ᱦᱟᱱᱮ ᱫᱟᱹᱲ ᱠᱮᱫᱟᱭ᱾ ᱟᱞᱚᱢ ᱫᱟᱹᱲᱟ, ᱵᱷᱤᱸᱫᱟᱹᱲᱚᱜ ᱟᱢ᱾ ᱛᱚ ᱱᱚᱜᱼᱚᱭ ᱵᱟᱹᱵᱩ ᱟᱹᱜᱩ ᱠᱷᱚᱱᱟᱜ ᱚᱲᱟᱜ ᱞᱤᱧ ᱦᱮᱡ ᱮᱱᱟ᱾ ᱟᱨ ᱱᱤᱛᱚᱜ ᱫᱚ ᱵᱟᱹᱵᱩ ᱛᱩᱯᱩᱭᱮᱭᱟᱹᱧ, ᱛᱩᱯᱩ ᱡᱚᱢ ᱦᱚᱪᱚ ᱠᱟᱛᱮᱫ ᱱᱤᱛᱚᱜ ᱟᱵᱟᱨ ᱴᱤᱭᱩᱥᱚᱱ ᱢᱮᱱᱟᱜ ᱛᱟᱭᱟ᱾ ᱛᱚ ᱥᱮᱛᱟᱜ ᱵᱮᱲᱟ ᱢᱟ ᱥᱠᱩᱞ ᱦᱩᱭᱩᱜ ᱠᱟᱱᱟ ᱟᱨ ᱛᱟᱨᱟᱥᱤᱧ ᱵᱮᱲᱟ ᱫᱚ ᱮᱴᱟᱜ ᱠᱞᱟᱥ ᱨᱮ ᱯᱟᱲᱦᱟᱣ ᱠᱚᱣᱟ᱾ ᱟᱨ ᱱᱤᱛᱚᱜ ᱜᱮ ᱪᱟᱞᱟᱜ ᱢᱮᱱ ᱠᱟᱫᱮᱭᱟ, 11ᱴᱟ ᱠᱷᱚᱱᱟᱜ ᱛᱟᱦᱮᱱ ᱛᱟᱭᱟ᱾ ᱛᱚ ᱪᱚᱞᱚ ᱛᱚᱵᱮ ᱩᱱᱤ ᱞᱟᱦᱟᱧ ᱛᱩᱯᱩ ᱡᱚᱢ ᱦᱚᱪᱚ ᱞᱮᱜᱮ, ᱛᱟᱨᱯᱚᱨᱮ ᱦᱟᱸᱜ ᱟᱨᱦᱚᱸ ᱵᱚᱱ ᱧᱟᱯᱟᱢᱟ᱾ ᱛᱚ ᱪᱚᱞᱚ, ᱮ ᱵᱮᱴᱟ, ᱪᱚᱞᱚ, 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 ᱛᱩᱯᱩ ᱢᱤᱧ ᱪᱚ᱾ ᱪᱚᱞᱚ, ᱯᱚᱨᱮ ᱫᱚ ᱵᱟᱝ, ᱱᱤᱛᱚᱜ ᱜᱮ᱾ ᱛᱚ ᱱᱩᱜᱼᱩᱭ ᱵᱟᱹᱵᱩ ᱯᱟᱲᱦᱟᱜ ᱮ ᱪᱟᱞᱟᱜ ᱠᱟᱱᱟ, ᱤᱫᱤ ᱦᱚᱴᱚ ᱠᱟᱭ ᱠᱟᱹᱱᱟᱹᱧ᱾ ᱪᱷᱟᱛᱟᱭ ᱥᱟᱵ ᱠᱟᱣᱱᱟ᱾ ᱵᱟᱭ ᱫᱟᱜᱽ ᱫᱚ ᱵᱮᱴᱟ ᱱᱤᱛᱚᱜ ᱫᱚ᱾ ᱛᱮᱦᱮᱧ ᱫᱚ ᱵᱟᱭ ᱨᱤᱢᱤᱞ ᱠᱟᱜᱼᱟ᱾ ᱪᱚ, ᱠᱷᱩᱞᱟᱹᱣ ᱠᱟᱹᱫᱟᱹᱧ, ᱪᱚᱞᱚ᱾ ᱥᱤᱛᱩᱝ ᱠᱟᱫᱟᱭ᱾ ᱠᱟᱹᱴᱤᱡ ᱠᱟᱹᱴᱤᱡ ᱥᱤᱛᱩᱝ ᱫᱚ ᱵᱟᱝ, ᱫᱟᱜ ᱫᱚ ᱵᱟᱝ ᱦᱤᱡᱩᱜᱼᱟ᱾ ᱪᱮᱫ ᱞᱚᱞᱚ ᱠᱟᱱᱟ? ᱞᱚᱥᱚᱫ ᱢᱮᱱᱟᱜ, ᱞᱚᱥᱚᱫ, ᱥᱟᱭᱤᱰᱚᱜ ᱢᱮ᱾ ᱪᱚ᱾ ᱱᱩᱠᱩ ᱡᱚᱛᱚ ᱠᱚ ᱦᱮᱡ ᱟᱠᱟᱱᱟ᱾ ᱛᱚ ᱦᱮᱡ ᱟᱠᱟᱱᱟ ᱠᱚ ᱯᱟᱲᱦᱟᱣ᱾ ᱟᱡ ᱛᱟᱭᱚᱢ ᱟᱠᱟᱱᱟᱭ᱾ ᱫᱚ ᱵᱚᱞᱚᱱ ᱢᱮ ᱫᱚ, ᱠᱷᱩᱞᱟᱹᱣ ᱜᱮ ᱫᱚ᱾ ᱞᱟᱜᱟᱣ ᱠᱟᱜ ᱢᱮ ᱵᱷᱤᱛᱤᱨ ᱥᱮᱫ ᱞᱮᱠᱟᱛᱮ, ᱦᱮᱸ? ᱦᱮᱸ, ᱥᱤᱧ ᱠᱟᱜ ᱢᱮ᱾ ᱛᱚ ᱱᱚᱜᱼᱚᱭ ᱤᱧᱟᱹᱜ ᱡᱷᱚᱛᱚ ᱠᱟᱹᱢᱤ ᱠᱚ ᱦᱩᱭ ᱟᱠᱟᱱ ᱛᱤᱧᱟᱹ, ᱛᱩᱯᱩ ᱠᱚ, ᱟᱨ ᱵᱟᱹᱵᱩᱧ ᱛᱟᱺᱜᱤ ᱠᱟᱫᱮᱭᱟ, ᱩᱱᱤ 12:30 ᱨᱮ ᱦᱤᱡᱩᱜᱼᱟᱭ ᱯᱟᱲᱦᱟᱣ ᱠᱷᱚᱱ, ᱱᱤᱛᱚᱜ 12ᱴᱟ ᱵᱟᱡᱟᱜ ᱠᱟᱱᱟ᱾ ᱟᱨ ᱛᱟᱨᱯᱚᱨᱮ ᱫᱟᱠᱟᱧ ᱡᱚᱢᱟ, ᱛᱚ ᱩᱱᱤᱜᱤᱧ ᱛᱟᱺᱜᱤ ᱠᱟᱫᱮᱭᱟ ᱛᱤᱨᱮ ᱦᱤᱡᱩᱜ ᱠᱟᱱᱟᱭ ᱦᱟᱸᱜ᱾ ᱟᱨ ᱚᱱᱮ ᱧᱩᱛ ᱜᱮᱯᱮ ᱧᱮᱧᱟᱢᱮᱫ ᱜᱮᱭᱟ, ᱛᱚ ᱠᱟᱨᱮᱱᱴ ᱪᱟᱞᱟᱣ ᱟᱠᱟᱱᱟ, ᱧᱩᱛ ᱨᱮᱧ ᱫᱩᱲᱩᱵ ᱟᱠᱟᱱᱟ, ᱡᱟᱱᱞᱟ ᱨᱮᱱᱟᱜ ᱟᱞᱚ ᱛᱮ ᱡᱟ ᱟᱞᱚ ᱧᱮᱧᱟᱢᱚᱜ ᱠᱟᱱᱟ ᱚᱱᱟᱜᱮ᱾ ᱱᱩᱭ ᱵᱟᱹᱵᱩ ᱯᱟᱲᱦᱟᱜ ᱠᱷᱚᱱᱮ ᱦᱮᱡ ᱮᱱᱟ, ᱯᱷᱚᱜᱲᱟ ᱟᱠᱟᱱᱟᱭ, ᱯᱨᱚᱛᱷᱚᱢ ᱰᱟᱴᱟ ᱵᱚᱡ ᱟᱠᱟᱱ ᱛᱟᱭᱟ᱾ ᱢᱟᱥᱮ ᱢᱟᱥᱮ ᱰᱟᱴᱟ᱾ ᱢᱟᱥᱮ ᱢᱟᱥᱮ ᱦᱟᱭ ᱢᱮᱥᱮ᱾ ᱯᱷᱚᱜᱽᱞᱟ ᱠᱟᱱᱟᱭ, ᱯᱷᱚᱜᱽᱞᱟ, ᱯᱷᱚᱜᱽᱞᱟ᱾ ᱱᱤᱭᱟᱹ ᱫᱷᱟᱣ ᱜᱮ ᱯᱨᱚᱛᱷᱚᱢ ᱰᱟᱴᱟ ᱵᱚᱡᱚᱜ ᱠᱟᱱ ᱛᱟᱭᱟ, ᱯᱷᱚᱜᱽᱞᱟ ᱠᱟᱱᱟᱢ ᱢᱟᱥᱮ᱾ ᱯᱷᱚᱜᱽᱞᱟ ᱠᱟᱱᱟᱢ ᱟᱢ ᱫᱚ᱾ ᱪᱤᱠᱟᱹ ᱠᱟᱱᱟᱢ? ᱯᱷᱚᱜᱽᱞᱟ ᱥᱮ? ᱯᱟᱲᱦᱟᱣ ᱠᱟᱱᱟᱭ ᱮᱱᱟᱝ᱾ ᱪᱮᱫ ᱠᱚᱢ ᱯᱟᱲᱦᱟᱣᱱᱟ ᱵᱮᱴᱟ? ᱪᱮᱫ ᱠᱚᱢ ᱯᱟᱲᱦᱟᱣᱱᱟ? ᱪᱮᱫ ᱠᱚᱢ ᱯᱟᱲᱦᱟᱣᱱᱟ? ᱪᱮᱫ ᱟᱹᱰᱤ ᱠᱤᱪᱷᱩ ᱫᱚ? ᱟᱨ ᱵᱳᱭ ᱵᱮᱜᱽ ᱟᱹᱜᱩᱭ ᱛᱟᱢ, ᱚᱠᱟᱨᱮᱢ ᱫᱚᱦᱚ? ᱱᱤᱛᱚᱜ ᱦᱚᱸ ᱠᱟᱨᱮᱱᱴ ᱟᱹᱣᱨᱤ ᱦᱤᱡᱩᱜᱼᱟ, ᱛᱚ ᱤᱱᱠᱟᱹ ᱧᱩᱛ ᱨᱮᱜᱮ ᱫᱟᱠᱟ ᱡᱚᱢ ᱦᱩᱭᱩᱜᱼᱟ᱾ ᱡᱟᱱᱞᱟ ᱨᱮᱱᱟᱜ ᱟᱞᱚ ᱛᱮ ᱡᱟ ᱟᱞᱚ ᱦᱤᱡᱩᱜ ᱠᱟᱱᱟ ᱚᱱᱟᱜᱮ᱾ ᱮ ᱵᱮᱴᱟ, ᱟᱢ ᱟᱨᱦᱚᱸ ᱫᱟᱠᱟᱢ ᱡᱚᱢᱟ? ᱩᱱᱤ ᱫᱚ ᱡᱚᱢ ᱤᱫᱤ ᱞᱮᱫ ᱛᱟᱦᱮᱸᱫ, ᱮᱱᱟᱝ ᱫᱚ ᱠᱟᱹᱴᱤᱡ ᱤᱧ ᱡᱚᱢ ᱦᱚᱪᱚ ᱞᱮᱫᱮ ᱛᱟᱦᱮᱸᱫ ᱫᱟᱠᱟ᱾ ᱟᱨᱦᱚᱸ ᱡᱩᱫᱤ ᱡᱚᱢ ᱠᱷᱟᱱᱮ, ᱡᱚᱢᱟᱢ ᱵᱮᱴᱟ ᱫᱟᱠᱟ ᱱᱤᱛᱚᱜ? ᱡᱚᱢᱟᱢ? ᱢᱟᱥᱮ ᱪᱷᱟᱛᱟ ᱤᱭᱟᱹ ᱠᱟᱹᱛᱤᱧ ᱢᱮ᱾ ᱱᱤᱛᱚᱜ ᱫᱚ ᱟᱞᱚᱢ ᱪᱷᱟᱛᱟᱜᱼᱟ᱾ ᱢᱟᱥᱮ ᱪᱷᱟᱛᱟ ᱯᱮᱠ ᱠᱟᱹᱛᱤᱧ᱾ ᱫᱮᱧ ᱯᱮᱠ ᱠᱟᱛᱟᱢ ᱠᱟᱱᱟ᱾ ᱛᱚ ᱱᱚᱜᱼᱚᱭ ᱫᱟᱠᱟᱧ ᱡᱚᱢ ᱞᱟᱹᱜᱤᱫᱼᱟ, ᱟᱨ ᱛᱮᱦᱮᱧ ᱫᱚᱧ ᱩᱛᱩ ᱠᱟᱫᱟ ᱱᱚᱜᱼᱚᱭ ᱞᱟᱞ ᱥᱟᱠ, ᱟᱨ ᱚᱱᱟ ᱟᱹᱞᱩ ᱥᱤᱫᱽᱫᱚ ᱢᱮᱱᱟᱜᱼᱟ, ᱟᱨ ᱚᱱᱟ ᱟᱪᱟᱨ ᱢᱮᱱᱟᱜᱼᱟ, ᱟᱢᱮᱨ ᱟᱪᱟᱨ, ᱟᱨ ᱱᱚᱜᱼᱚᱭ ᱢᱤᱫᱴᱟᱝ ᱞᱮᱵᱩ ᱢᱮᱱᱟᱜᱼᱟ, ᱟᱨ ᱦᱟᱹᱠᱩᱧ ᱩᱛᱩ ᱟᱠᱟᱫ ᱠᱚᱣᱟ, ᱢᱟᱱᱮ ᱨᱟᱥᱮ ᱵᱮᱥᱤ ᱫᱚ ᱵᱟᱹᱧ ᱨᱟᱥᱮ ᱠᱟᱫᱟ, ᱚᱱᱠᱟ ᱠᱟᱹᱴᱤᱡ ᱠᱟᱹᱴᱤᱡ ᱤᱧ ᱨᱟᱥᱮ ᱠᱟᱫᱟ, ᱟᱨ ᱰᱟᱞ ᱢᱮᱱᱟᱜᱼᱟ, ᱰᱟᱞ ᱫᱚ ᱤᱧ ᱫᱚ ᱵᱟᱹᱧ ᱡᱚᱢ ᱜᱮᱭᱟ᱾ ᱦᱟᱭ ᱜᱟᱛᱮ ᱠᱚ, ᱡᱚᱛᱚ ᱠᱚᱜᱮ ᱥᱟᱹᱜᱩᱱ ᱛᱟᱨᱟᱥᱤᱧ᱾ ᱟᱨ ᱱᱚᱜᱼᱚᱭ ᱱᱤᱛᱚᱜ 5ᱴᱟ, ᱢᱟᱱᱮ 5:30ᱴᱟ ᱵᱟᱡᱟᱣ ᱠᱟᱱᱟ᱾ ᱛᱚ ᱱᱚᱜᱼᱚᱭ ᱡᱟᱹᱯᱤᱫ ᱠᱷᱚᱱᱟᱜ ᱵᱮᱨᱮᱫ ᱦᱩᱭᱱᱟ ᱟᱨ ᱦᱩᱛᱩᱢ ᱥᱟᱯᱷᱟ ᱠᱟᱛᱮᱫ ᱱᱚᱜᱼᱚᱭ ᱟᱯᱮ ᱠᱚ ᱥᱟᱞᱟᱜ ᱤᱧ ᱨᱚᱯᱚᱲ ᱠᱟᱱᱟ᱾ ᱟᱨ ᱱᱚᱣᱟ ᱫᱷᱟᱨᱮ ᱫᱚ ᱚᱱᱮ ᱯᱮ ᱧᱟᱢᱮᱫ ᱜᱮᱭᱟ ᱪᱮᱫ ᱠᱚᱪᱚ ᱠᱚ ᱨᱚᱦᱚᱭ ᱠᱟᱜᱼᱟ, ᱟᱞᱮ ᱫᱚ ᱵᱟᱞᱮ ᱨᱚᱦᱚᱭ ᱠᱟᱫᱟ᱾ ᱛᱚ ᱡᱟᱦᱟᱸᱭᱟᱜ ᱚᱲᱟᱜ ᱩᱱᱠᱩ ᱠᱚ ᱨᱚᱦᱚᱭ ᱠᱟᱜᱼᱟ᱾ ᱯᱩᱨᱟᱹᱭ ᱠᱚ ᱢᱮᱱᱟᱜᱼᱟ, ᱡᱚᱱᱰᱨᱟ ᱠᱚ ᱢᱮᱱᱟᱜᱼᱟ᱾ ᱢᱚᱱᱮ ᱦᱩᱭᱩᱜ ᱠᱟᱱ ᱛᱟᱦᱮᱸᱫ ᱢᱟᱴᱷ ᱪᱟᱞᱟᱣ ᱦᱩᱭᱩᱜᱼᱟ, ᱛᱚ ᱵᱟᱹᱵᱩᱣᱟᱜ ᱢᱟᱱᱮ ᱟᱨᱚ ᱰᱟᱴᱟ ᱢᱟᱱᱮ ᱪᱚᱣᱟᱜ ᱦᱩᱭᱱᱟ ᱛᱚ, ᱟᱫᱚ ᱩᱱᱤ ᱞᱟᱹᱭᱫᱟ ᱦᱟᱹᱥᱩᱧ ᱠᱟᱱᱟ, ᱟᱫᱚ ᱚᱱᱟ ᱠᱷᱟᱹᱛᱤᱨ ᱜᱮ ᱵᱟᱹᱞᱤᱧ ᱪᱟᱞᱟᱣ ᱞᱮᱱᱟ ᱛᱮᱦᱮᱧ ᱫᱚ᱾ ᱟᱫᱚ ᱜᱟᱯᱟ ᱥᱮᱫ ᱪᱟᱞᱟᱣ ᱦᱩᱭᱩᱜᱼᱟ᱾ ᱱᱤᱛᱚᱜ 6:20 ᱵᱟᱡᱟᱜ ᱠᱟᱱᱟ ᱟᱨ ᱱᱚᱜᱼᱚᱭ ᱱᱤᱛᱚᱜ ᱪᱟ ᱞᱮ ᱧᱩᱭ ᱞᱟᱹᱜᱤᱫᱼᱟ᱾ ᱛᱚ ᱱᱚᱜᱼᱚᱭ ᱪᱟᱧ ᱵᱮᱱᱟᱣ ᱠᱟᱫᱟ᱾ ᱛᱚ ᱵᱷᱤᱰᱤᱭᱳ ᱫᱚ ᱟᱫᱚ ᱵᱟᱹᱧ ᱢᱟᱨᱟᱝ ᱮᱫᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱦᱟᱹᱨᱤᱡ ᱜᱮ ᱛᱟᱦᱮᱸ ᱠᱟᱱᱟ᱾ ᱛᱚ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ, ᱥᱮᱭᱟᱨ, ᱠᱚᱢᱮᱱᱴ ᱛᱟᱵᱚᱱ ᱯᱮ ᱟᱨ ᱪᱮᱱᱮᱞ ᱨᱮᱯᱮ ᱱᱟᱣᱟ ᱜᱮ ᱠᱷᱟᱱ ᱥᱟᱵᱥᱠᱨᱟᱭᱤᱵ ᱠᱟᱛᱮ ᱥᱟᱨᱮ ᱛᱟᱦᱮᱸ ᱛᱟᱵᱚᱱ ᱯᱮ᱾ ᱢᱟ ᱛᱚᱵᱮ ᱛᱮᱦᱮᱧ ᱫᱚ ᱱᱚᱝᱠᱟ ᱜᱮ᱾ ᱵᱟᱭ ᱵᱟᱭ᱾